ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢᱮᱫ ᱯᱮᱭᱟᱞᱤᱧ ᱛᱮᱦᱮᱧᱟᱜ ᱱᱟᱣᱟ ᱵᱞᱚᱜ ᱨᱮ᱾ ᱛᱚ ᱥᱮᱛᱟᱜ ᱥᱮᱛᱟᱜ ᱛᱮᱦᱮᱧ ᱫᱚ ᱟᱹᱰᱤ ᱥᱚᱠᱛᱚ ᱨᱤᱢᱤᱞ ᱟᱠᱟᱫᱼᱟᱭ, ᱫᱟᱜ ᱫᱚ ᱱᱟᱦᱟᱜ ᱚᱱᱠᱟ ᱫᱚ ᱵᱟᱭ ᱧᱩᱨ ᱟᱠᱟᱫᱼᱟᱭ ᱱᱚᱛᱮ ᱫᱚ᱾ ᱟᱨ ᱟᱵᱚ ᱫᱤᱥᱚᱢ ᱥᱮᱱ ᱠᱚᱢᱟ ᱡᱟᱹᱯᱩᱫ ᱪᱮᱞᱮᱱ ᱪᱟᱹᱞᱩ ᱟᱠᱟᱱ ᱜᱮᱭᱟ, ᱟᱨ ᱟᱵᱚ ᱥᱮᱱ ᱫᱚ ᱱᱟᱦᱟᱜ ᱟᱹᱣᱨᱤᱭᱟᱜᱼᱟ᱾ ᱚᱱᱛᱮ ᱠᱚ ᱪᱟᱵᱟ ᱵᱟᱲᱟ ᱠᱟᱛᱮ ᱱᱟᱦᱟᱜ ᱱᱚᱛᱮ ᱮᱦᱚᱵᱚᱜ ᱪᱚ ᱱᱟᱦᱟᱜ ᱱᱚᱜᱼᱚᱭ ᱛᱮᱦᱮᱧ ᱜᱟᱯᱟ ᱫᱚ ᱵᱩᱡᱷᱟᱹᱜ ᱠᱟᱱᱟ᱾ ᱦᱚᱞᱟ ᱠᱷᱚᱱᱟᱜ ᱨᱤᱢᱤᱞ ᱟᱠᱟᱫᱼᱟᱭ, ᱛᱮᱦᱮᱧ ᱫᱚ ᱥᱤᱛᱩᱝ ᱜᱮ ᱟᱹᱣᱨᱤ ᱥᱤᱛᱩᱝᱟ᱾ ᱟᱨ ᱥᱮᱛᱟᱜ ᱥᱮᱛᱟᱜ ᱨᱮ ᱛᱟᱵᱚᱱ ᱱᱚᱛᱮ ᱨᱮ ᱱᱟᱥᱛᱟ ᱠᱚᱫᱚ ᱵᱮᱱᱟᱣ ᱦᱩᱭᱮᱱᱟ, ᱪᱚᱠᱲᱤ ᱯᱤᱴᱷᱟᱹ ᱵᱮᱱᱟᱣ ᱠᱟᱜᱼᱟᱹᱧ, ᱛᱚ ᱟᱹᱣᱨᱤ ᱵᱚᱱ ᱡᱚᱢᱟ ᱱᱟᱦᱟᱜ ᱱᱚᱜᱼᱚᱭ᱾ ᱟᱨ ᱩᱛᱩ ᱫᱚ ᱱᱚᱝᱠᱟ ᱜᱮᱵᱚᱱ ᱡᱚᱢᱟ, ᱟᱨ ᱩᱱᱟᱹᱜ ᱡᱷᱟᱹ ᱠᱚᱫᱚ ᱵᱟᱝᱟ, ᱴᱟᱭᱤᱢ ᱵᱟᱝ ᱦᱩᱭᱩᱜ ᱠᱟᱱᱟ᱾ ᱟᱨ ᱱᱚᱛᱮ ᱨᱮ ᱫᱟᱠᱟ ᱦᱚᱸᱧ ᱪᱚᱸᱫᱟ ᱟᱠᱟᱫᱟᱹᱧ, ᱟᱨ ᱥᱟᱨ ᱦᱚᱸ ᱱᱟᱦᱟᱜ ᱨᱩᱢ ᱨᱮᱜᱮ ᱢᱮᱱᱟᱭᱟ᱾ ᱛᱚ ᱥᱮᱛᱟᱜ ᱨᱮᱱᱟᱜ ᱠᱟᱹᱢᱤ ᱠᱚᱫᱚ ᱛᱟᱵᱚᱱ ᱦᱩᱭ ᱵᱟᱲᱟᱭᱮᱱᱟ, ᱤᱥᱤᱱ ᱱᱟᱥᱛᱟ ᱵᱮᱱᱟᱣ ᱠᱚ ᱟᱨ ᱥᱟᱯᱷᱟ ᱥᱟᱹᱯᱷᱤ ᱠᱚ ᱱᱟᱦᱟᱜ ᱦᱩᱭ ᱵᱟᱲᱟᱭᱮᱱᱟ᱾ ᱟᱨ ᱥᱟᱨ ᱱᱚᱛᱮ ᱨᱩᱢ ᱥᱮᱫ ᱨᱮ ᱢᱮᱱᱟᱭᱟ ᱱᱟᱦᱟᱜ, ᱪᱮᱫ ᱪᱤᱠᱟᱹᱭᱮᱫᱼᱟᱭ ᱧᱮᱞ ᱧᱚᱜᱮᱭᱟᱵᱚᱱ᱾ ᱜᱤᱛᱤᱡ ᱟᱠᱟᱱᱟᱢ ᱪᱮᱢ ᱯᱟᱲᱦᱟᱜ ᱠᱟᱱᱟ? ᱪᱮᱫ ᱮᱢ ᱪᱤᱠᱟᱹᱭᱮᱫᱼᱟ? ᱵᱟᱱᱟᱨ ᱜᱮ᱾ ᱦᱮᱸ? ᱵᱟᱱᱟᱨ ᱟᱨ ᱜᱮ᱾ ᱫᱩᱲᱩᱵ, ᱫᱩᱲᱩᱵ ᱴᱷᱤᱠᱚᱜ ᱢᱮ, ᱫᱩᱲᱩᱵ ᱦᱚᱸ ᱵᱟᱝᱟ, ᱴᱮᱸᱰᱟᱨ ᱴᱷᱤᱠ ᱟᱠᱟᱱᱟᱢ᱾ ᱪᱮᱫ ᱮᱢ ᱧᱮᱞᱮᱫ ᱟᱢ ᱥᱮ ᱪᱮᱫ? ᱧᱮᱞ ᱧᱚᱜ ᱜᱤᱧ ᱱᱚᱜᱼᱚᱭ ᱛᱚᱨᱟ᱾ ᱪᱮᱫ ᱠᱟᱱᱟ ᱱᱚᱣᱟ ᱫᱚ? ᱱᱚᱜᱼᱚᱭ ᱚᱞ ᱟᱠᱟᱱ ᱪᱮᱫ ᱠᱟᱱᱟ? ᱟᱫᱚ ᱵᱟᱝ ᱧᱮᱞ ᱧᱟᱢ ᱴᱷᱤᱠᱚᱜ ᱠᱟᱱ ᱫᱚ᱾ ᱪᱮᱫ ᱮᱢ ᱧᱮᱞᱮᱫ ᱛᱟᱦᱮᱱ ᱞᱟᱹᱭ ᱧᱚᱜ ᱢᱮ᱾ ᱧᱮᱞᱮᱫ ᱛᱟᱦᱮᱱᱤᱧ ᱱᱚᱣᱟ ᱱᱮᱣᱛᱟ ᱜᱤᱨᱟᱹ ᱠᱚ ᱮᱢ ᱟᱠᱟᱫᱼᱟ, ᱚᱞ ᱟᱠᱟᱱᱟ ᱥᱟᱱᱛᱟᱲᱤ ᱭᱩᱛᱷ ᱯᱷᱮᱰᱟᱨᱮᱥᱚᱱᱥ, ᱛᱟᱨᱯᱚᱨᱮ ᱚᱞ ᱟᱠᱟᱱᱟ ᱫᱚᱥᱟᱨ ᱥᱮᱨᱢᱟ ᱯᱩᱨᱟᱹᱣ ᱫᱩᱯᱲᱩᱵ ᱢᱤᱫ 2026᱾ 2026᱾ ᱠᱷᱮᱨᱣᱟᱲ ᱵᱟᱝ, ᱥᱟᱱᱛᱟᱲ ᱭᱩᱛᱷ ᱯᱷᱮᱰᱟᱨᱮᱥᱚᱱ ᱯᱟᱨᱟᱫᱤᱯ᱾ ᱯᱨᱳᱜᱨᱟᱢ ᱢᱮᱱᱟᱜ ᱛᱟᱵᱚᱱᱟ ᱱᱟᱦᱟᱜ ᱛᱮᱦᱮᱧ ᱟᱨ ᱜᱟᱯᱟ᱾ ᱟᱹᱰᱤ ᱥᱩᱨ ᱫᱤᱱ ᱠᱟᱛᱮᱱ ᱫᱚ᱾ ᱟᱫᱚ ᱱᱚᱣᱟ ᱜᱤᱧ ᱧᱮᱞ ᱧᱚᱜᱮᱫ ᱛᱟᱦᱮᱸᱫ, ᱱᱚᱣᱟ᱾ ᱪᱮᱫ ᱠᱚ ᱢᱮᱱᱟᱜᱼᱟ ᱵᱟ? ᱪᱮᱫ ᱠᱚ ᱢᱮᱱᱟᱜᱼᱟ, ᱟᱹᱰᱤ ᱫᱤᱱ ᱠᱷᱚᱱ ᱵᱟᱹᱧ ᱥᱚᱢᱚᱭ ᱟᱠᱟᱱᱟ᱾ ᱧᱮᱞ ᱵᱟᱭ ᱛᱮᱦᱮᱧ ᱥᱚᱢᱚᱭ ᱜᱮ ᱱᱟᱦᱟᱜ ᱠᱟᱱᱟ᱾ ᱦᱩᱭᱩᱜ ᱠᱟᱱ ᱤᱫᱤ ᱠᱟᱛᱮᱱ᱾ ᱛᱚ ᱟᱫᱚ ᱚᱱᱟ ᱜᱮ ᱱᱟᱦᱟᱜ ᱤᱧ ᱧᱮᱞ ᱧᱚᱜᱮᱫ ᱛᱟᱵᱚᱱᱟ᱾ ᱮᱢ ᱫᱚ ᱱᱟᱦᱟᱜ ᱚᱱᱠᱟ ᱫᱚ ᱦᱩᱭ ᱜᱚᱫ ᱮᱱᱟ ᱢᱤᱫ ᱦᱟᱯᱛᱟ ᱥᱮ ᱰᱷᱮᱨ᱾ ᱦᱳᱭ, ᱦᱳᱭ, ᱤᱱᱟᱹ᱾ ᱟᱹᱰᱤ ᱢᱟᱲᱟᱝ ᱨᱮᱜᱮ ᱠᱚ ᱮᱢ ᱟᱠᱟᱫᱼᱟ᱾ ᱮᱢ ᱡᱚᱦᱚᱜ ᱥᱟᱨ ᱵᱟᱭ ᱛᱟᱦᱮᱸ ᱠᱟᱱ ᱛᱟᱦᱮᱱᱟ᱾ ᱦᱳᱭ᱾ ᱤᱧ ᱜᱮᱠᱚ ᱮᱢ ᱟᱫᱚ ᱟᱠᱟᱫᱤᱧᱟ᱾ ᱡᱮᱦᱮᱛᱩ ᱛᱮᱦᱮᱧ ᱢᱟ ᱯᱨᱳᱜᱨᱟᱢ ᱢᱮᱱᱟᱜᱼᱟ, ᱛᱟᱨᱯᱚᱨᱮ ᱟᱫᱚᱧ ᱢᱮᱱᱟ ᱦᱟᱯᱮ ᱥᱮ ᱪᱮᱫ ᱪᱮᱫ ᱯᱨᱳᱜᱨᱟᱢ ᱢᱮᱱᱟᱜᱼᱟ ᱚᱱᱟ ᱠᱚᱵᱚᱱ ᱧᱮᱞ ᱧᱚᱜᱟ᱾ ᱞᱟᱹᱭ ᱧᱚᱜ ᱢᱮ ᱛᱟᱵᱚᱱ, ᱪᱮᱫ ᱠᱚ ᱢᱮᱱᱟᱜᱼᱟ? ᱛᱤᱱ ᱠᱷᱚᱱᱟᱜ ᱮᱦᱚᱵᱚᱜ ᱠᱟᱱᱟ? ᱛᱮᱦᱮᱧ ᱱᱟᱜ ᱮᱦᱚᱵᱚᱜ ᱠᱟᱱᱟ ᱛᱟᱨᱟᱥᱤᱧ 3 ᱴᱟᱲᱟᱝ ᱠᱷᱚᱱ᱾ ᱢᱮᱱᱟᱜᱼᱟ ᱢᱟᱨᱟᱝ ᱵᱩᱨᱩ ᱧᱩᱢ ᱡᱷᱟᱨ ᱫᱟᱜ ᱪᱚᱰᱚᱨ᱾ ᱟᱪᱪᱷᱟ᱾ ᱱᱚᱜᱼᱚ ᱱᱚᱝᱠᱟ ᱱᱟᱦᱟᱜ ᱠᱚ ᱚᱞ ᱟᱠᱟᱫ ᱛᱟᱵᱚᱱᱟ᱾ ᱩᱞᱴᱟᱹ ᱜᱮ ᱯᱟᱞᱮᱱ ᱧᱮᱞᱚᱜ ᱠᱟᱱᱟ ᱱᱟᱦᱟᱜ ᱱᱚᱣᱟ ᱫᱚ ᱯᱷᱨᱚᱱᱴ ᱠᱮᱢᱮᱨᱟ ᱛᱮ᱾ ᱡᱷᱟᱨ ᱫᱟᱜ ᱛᱟᱯᱟᱝ ᱫᱟᱜ ᱱᱟᱦᱟᱜ ᱪᱚᱰᱚᱨ ᱦᱩᱭᱩᱜᱼᱟ ᱛᱟᱨᱟᱥᱤᱧ 3 ᱴᱟᱲᱟᱝ ᱚᱠᱛᱮ ᱠᱷᱚᱱ᱾ ᱟᱨ 4 ᱴᱟᱲᱟᱝ ᱨᱮᱫᱚ ᱩᱰᱷᱟᱹᱣ ᱥᱟᱹᱜᱩᱱᱟ ᱱᱟᱦᱟᱜ ᱠᱚ ᱠᱟᱹᱢᱤ ᱦᱚᱨᱟ, ᱤᱱᱟᱜᱩᱨᱮᱥᱚᱱ ᱚᱯᱷ ᱯᱨᱳᱜᱨᱟᱢ᱾ ᱛᱟᱯᱚᱨᱮ 4 ᱴᱟᱲᱟᱝ ᱟᱫᱷᱟ, ᱛᱟᱨᱟᱥᱤᱧ 4 ᱴᱟᱲᱟᱝ ᱟᱫᱷᱟ ᱠᱷᱚᱱ ᱫᱚ ᱯᱟᱛᱲᱟ ᱯᱷᱩᱲᱩᱜ ᱯᱟᱹᱴᱤ ᱠᱚᱢᱯᱤᱴᱤᱥᱚᱱ ᱢᱮᱱᱟᱜᱼᱟ᱾ ᱟᱪᱪᱷᱟ, ᱛᱚ ᱯᱟᱛᱲᱟ ᱯᱷᱩᱲᱩᱜ ᱯᱟᱹᱴᱤ ᱠᱚᱢᱯᱤᱴᱤᱥᱚᱱ ᱫᱚ ᱚᱱᱟ ᱫᱚ ᱪᱮᱫ ᱞᱮᱠᱟ ᱦᱩᱭᱩᱜᱼᱟ? ᱚᱱᱟ ᱪᱮᱫ ᱞᱮᱠᱟ ᱦᱩᱭᱩᱜᱼᱟ, ᱟᱠᱚᱣᱟᱜ ᱱᱟᱦᱟᱜ ᱱᱚᱣᱟ ᱥᱟᱱᱛᱟᱲ ᱭᱩᱛᱷ ᱯᱷᱮᱰᱟᱨᱮᱥᱚᱱ ᱜᱨᱩᱯ ᱨᱮ ᱤᱧ ᱠᱚᱢᱮᱱᱴ ᱞᱮᱫ ᱛᱟᱦᱮᱸᱫ, ᱚᱱᱟᱨᱮ ᱪᱮᱫ ᱞᱮᱠᱟ ᱢᱟᱨᱠ ᱯᱮ ᱤᱭᱟᱹ ᱟᱠᱟᱫᱼᱟ᱾ ᱛᱚ ᱱᱤᱛᱚᱝ ᱵᱷᱳᱨ ᱛᱮ ᱚᱱᱟ ᱨᱮᱱᱟᱝ ᱨᱤᱯᱞᱟᱭ ᱵᱟᱹᱧ ᱧᱟᱢ ᱟᱠᱟᱫᱼᱟ᱾ ᱵᱟᱢ ᱧᱟᱢ ᱟᱠᱟᱫᱼᱟ? ᱠᱩᱞᱤ ᱫᱚᱢ ᱠᱩᱞᱤ ᱞᱮᱫ ᱠᱚ ᱛᱟᱦᱮᱸᱫ? ᱦᱳᱭ, ᱢᱮᱥᱮᱡᱽ ᱟᱠᱟᱨ ᱛᱤᱧ ᱠᱩᱞᱤ ᱞᱮᱫ ᱠᱚ ᱛᱟᱦᱮᱸᱫ᱾ ᱦᱳᱭ᱾ ᱡᱟᱦᱟᱸ ᱞᱮᱠᱟ ᱱᱚᱰᱮ ᱢᱮᱱᱟᱜᱼᱟ, ᱵᱟᱭ ᱧᱮᱞ ᱧᱟᱢᱚᱜᱼᱟ ᱚᱠᱟᱢ ᱱᱚᱛᱮᱭᱟ᱾ ᱚ ᱦᱚᱸ᱾ ᱟᱨ ᱯᱤᱴᱷᱟᱹ ᱠᱚᱢᱯᱤᱴᱤᱥᱚᱱ ᱨᱮ ᱴᱳᱴᱟᱞ 30 ᱢᱟᱨᱠ᱾ ᱚᱸᱰᱮ ᱱᱟᱦᱟᱜ ᱠᱚ ᱰᱤᱥᱴᱨᱤᱵᱤᱭᱩᱴ ᱟᱠᱟᱫᱼᱟ᱾ ᱰᱮᱠᱳᱨᱮᱥᱚᱱ 10 ᱢᱟᱨᱠ, ᱯᱨᱮᱡᱮᱱᱴᱮᱥᱚᱱ 10 ᱢᱟᱨᱠ, ᱟᱨ ᱴᱮᱥᱴᱤ ᱱᱟᱦᱟᱜ ᱪᱮᱫ ᱞᱮᱠᱟ ᱥᱤᱵᱤᱞ ᱠᱟᱱᱟ ᱚᱱᱟ ᱨᱮ 10 ᱢᱟᱨᱠ᱾ ᱟᱪᱪᱷᱟ, ᱚᱱᱠᱟ᱾ ᱱᱚᱣᱟ ᱞᱮᱠᱟ ᱛᱮᱜᱮ ᱱᱟᱦᱟᱜ ᱚᱱᱟᱧ ᱠᱚᱢᱮᱱᱴ, ᱢᱤᱫᱴᱤᱡ ᱤᱧ ᱢᱮᱥᱮᱡᱽ ᱟᱫ ᱠᱚ ᱛᱟᱦᱮᱸᱫ᱾ ᱦᱚᱸ᱾ ᱯᱟᱛᱲᱟ ᱯᱷᱩᱲᱩᱜ ᱯᱟᱹᱴᱤ ᱨᱮ ᱱᱟᱝ ᱢᱟᱨᱠ ᱰᱤᱥᱴᱨᱤᱵᱤᱭᱩᱥᱚᱱ ᱚᱠᱟ ᱞᱮᱠᱟ ᱢᱮᱱᱟᱜᱼᱟ? ᱛᱚ ᱱᱤᱛᱚᱝ ᱵᱷᱳᱨ ᱛᱮ ᱵᱟᱠᱚ ᱨᱤᱯᱞᱟᱭ ᱟᱠᱟᱫᱼᱟ, ᱦᱚᱞᱟ ᱨᱤᱧ ᱤᱭᱟᱹ ᱟᱠᱟᱫᱼᱟ, ᱢᱮᱥᱮᱡᱽ ᱟᱠᱟᱫ ᱠᱚᱣᱟ᱾ ᱛᱚ ᱡᱮᱦᱮᱛᱩᱢ ᱠᱩᱞᱤᱭᱤᱧ ᱠᱟᱱᱟ ᱚᱠᱟ ᱞᱮᱠᱟ ᱦᱩᱭᱩᱜᱼᱟ, ᱦᱳᱭ᱾ ᱟᱫᱚ ᱵᱟᱨ ᱯᱨᱚᱠᱟᱨ ᱦᱩᱭ ᱫᱟᱲᱮᱭᱟᱜᱼᱟ᱾ ᱦᱚᱸ᱾ ᱢᱤᱫᱴᱤᱡ ᱫᱚ ᱥᱟᱠᱟᱢ ᱠᱚ ᱫᱚᱦᱚ ᱠᱟᱜᱼᱟ, ᱦᱚᱸ᱾ ᱡᱟᱦᱟᱸ ᱞᱮᱠᱟ ᱟᱵᱚ ᱥᱯᱳᱨᱴ ᱠᱚᱨᱮ ᱦᱩᱭᱩᱜ ᱠᱟᱱᱟ᱾ ᱦᱳᱭ, ᱦᱳᱭ᱾ ᱥᱟᱠᱟᱢ ᱠᱚ ᱫᱚᱦᱚ ᱠᱟᱜᱼᱟ, ᱯᱷᱩᱲᱩᱜ ᱮᱢ ᱯᱟᱹᱴᱤᱭᱟ, ᱯᱟᱛᱲᱟ ᱮᱢ ᱯᱟᱹᱴᱤᱭᱟ, ᱟᱨ ᱫᱟᱹᱲ ᱥᱮᱱ ᱠᱟᱛᱮᱱ ᱠᱚᱢᱤᱴᱤ ᱠᱚ ᱮᱢᱟ ᱠᱚᱣᱟ᱾ ᱚᱠᱚᱭ ᱡᱟᱦᱟᱸᱭ ᱢᱟᱲᱟᱝ ᱚᱜᱼᱟᱭ ᱱᱟᱦᱟᱜ, ᱡᱩᱫᱤ ᱵᱮᱥ ᱮ ᱯᱟᱹᱴᱤ ᱟᱠᱟᱜᱼᱟ, ᱜᱩᱞᱟᱹ ᱪᱟᱨᱮᱡ ᱦᱚᱸ ᱵᱮᱥ ᱮᱢ ᱟᱠᱟᱫ ᱠᱚᱣᱟᱭ ᱪᱮ? ᱦᱳᱭ, ᱮᱱᱠᱷᱟᱱ ᱩᱱᱤ ᱯᱷᱟᱥᱴᱚᱜᱼᱟᱭ᱾ ᱚᱱᱟ ᱢᱤᱫ ᱯᱨᱚᱠᱟᱨ᱾ ᱟᱨ ᱢᱤᱫ ᱯᱨᱚᱠᱟᱨ ᱫᱚ ᱦᱩᱭᱩᱜ ᱠᱟᱱᱟ, ᱚᱠᱚᱭ ᱛᱤᱱᱟᱹᱜ ᱮ ᱵᱟᱰᱟᱭᱟ, ᱛᱤᱱᱟᱹᱜ ᱞᱮᱠᱟᱱᱟᱜ ᱮ ᱵᱟᱰᱟᱭᱟ, ᱯᱟᱛᱲᱟ ᱦᱩᱭᱮᱱ, ᱯᱷᱩᱲᱩᱜ ᱦᱩᱭᱮᱱ, ᱦᱳᱭ, ᱦᱳᱭ᱾ ᱚᱱᱟ ᱞᱮᱠᱟ ᱦᱚᱸ ᱥᱤᱞᱮᱠᱥᱚᱱ ᱦᱩᱭ ᱫᱟᱲᱮᱭᱟᱜᱼᱟ᱾ ᱡᱟᱦᱟᱸ ᱞᱮᱠᱟ ᱱᱟᱭᱠᱮ ᱡᱟᱦᱟᱸ ᱜᱤᱰᱤ ᱛᱚᱨᱟᱭ ᱵᱚᱸᱜᱟᱭᱟ, ᱚᱱᱟ ᱯᱟᱛᱲᱟ ᱵᱷᱤᱱᱟᱹ ᱜᱮᱭᱟ᱾ ᱡᱟᱦᱮᱨ ᱨᱮ ᱡᱟᱦᱟᱸᱭ ᱵᱚᱸᱜᱟᱭᱟ ᱱᱟᱭᱠᱮ, ᱚᱱᱟ ᱱᱟᱦᱟᱜ ᱜᱤᱰᱤ ᱛᱚᱨᱟ ᱠᱚ ᱢᱮᱱᱮᱜᱼᱟ, ᱚᱱᱟ ᱢᱤᱫ ᱞᱮᱠᱟ ᱯᱟᱛᱲᱟ ᱢᱮᱱᱟᱜᱼᱟ᱾ ᱛᱟᱯᱚᱨᱮ ᱡᱟᱦᱮᱨ ᱥᱳᱲᱮ ᱡᱟᱦᱟᱸ ᱱᱟᱦᱟᱜ ᱵᱚᱱ ᱡᱚᱢᱮᱜᱼᱟ, ᱚᱱᱟ ᱦᱚᱸ ᱢᱤᱫ ᱞᱮᱠᱟ ᱯᱟᱛᱲᱟ ᱢᱮᱱᱟᱜᱼᱟ᱾ ᱟᱨ ᱟᱵᱚ ᱱᱟᱦᱟᱜ ᱡᱟᱦᱟᱸ ᱵᱚᱱ ᱡᱚᱢᱮᱜᱼᱟ, ᱟᱵᱚ ᱱᱟᱦᱟᱜ ᱦᱚᱲ ᱠᱚ ᱡᱟᱦᱟᱸ ᱫᱟᱠᱟ ᱵᱚᱱ ᱡᱚᱢᱮᱜᱼᱟ, ᱚᱱᱟ ᱢᱤᱫ ᱞᱮᱠᱟ ᱢᱮᱱᱟᱜᱼᱟ᱾ ᱯᱷᱩᱲᱩᱜ ᱦᱚᱸ ᱚᱱᱠᱟᱜᱮ ᱟᱹᱰᱤ ᱯᱨᱚᱠᱟᱨ ᱢᱮᱱᱟᱜᱼᱟ᱾ ᱠᱷᱟᱞᱟᱜ ᱢᱮᱱᱟᱜᱼᱟ, ᱵᱚᱸᱜᱟ ᱯᱷᱩᱲᱩᱜ ᱢᱮᱱᱟᱜᱼᱟ, ᱦᱟᱺᱰᱤ ᱯᱷᱩᱲᱩᱜ ᱢᱮᱱᱟᱜᱼᱟ, ᱱᱟᱭᱠᱮ ᱯᱷᱩᱲᱩᱜ ᱢᱮᱱᱟᱜᱼᱟ, ᱚᱡᱷᱟ ᱯᱷᱩᱲᱩᱜ ᱢᱮᱱᱟᱜᱼᱟ, ᱟᱹᱰᱤ ᱜᱟᱱ᱾ ᱪᱩᱠᱛᱤ ᱢᱮᱱᱟᱜᱼᱟ, ᱦᱮᱸ, ᱦᱚᱲ ᱯᱤᱪᱷᱤ ᱯᱷᱩᱲᱩᱜ᱾ ᱥᱟᱨᱛᱟᱞ ᱢᱮᱱᱟᱜᱼᱟ᱾ ᱛᱚ ᱱᱚᱝᱠᱟ ᱟᱹᱰᱤ ᱜᱟᱱ ᱢᱮᱱᱟᱜᱼᱟ᱾ ᱦᱳᱭ, ᱦᱳᱭ᱾ ᱛᱚ ᱟᱠᱚ ᱚᱱᱟᱜᱮ ᱦᱩᱱᱟᱹᱝ ᱠᱩᱞᱤ ᱵᱩᱡᱷᱟᱹᱣᱮᱫ ᱠᱚᱫᱚ ᱵᱟ ᱪᱮᱫ ᱦᱚᱸ ᱵᱟᱠᱚ ᱨᱤᱯᱞᱟᱭ ᱞᱮᱫᱼᱟ᱾ ᱦᱳᱭ, ᱪᱮᱫ ᱞᱮᱠᱟ ᱱᱟᱦᱟᱜ ᱦᱩᱭᱩᱜᱼᱟ, ᱪᱮᱫ ᱞᱮᱠᱟ ᱪᱮᱫ ᱞᱮᱠᱟ ᱦᱩᱭᱩᱜᱼᱟ, ᱪᱮᱫ ᱞᱮᱠᱟ ᱯᱨᱚᱥᱮᱥ᱾ ᱛᱚ ᱟᱨ ᱪᱮᱫ ᱠᱚ ᱢᱮᱱᱟᱜᱼᱟ? ᱚᱱᱟ ᱯᱚᱨᱮ ᱢᱮᱱᱟᱜᱼᱟ ᱯᱮᱲᱟ ᱵᱮᱵᱷᱟᱨ᱾ ᱯᱮᱲᱟ ᱵᱮᱵᱷᱟᱨ᱾ ᱯᱮᱲᱟ ᱵᱮᱵᱷᱟᱨ ᱨᱮᱢ ᱟᱬᱜᱚ ᱧᱚᱜᱼᱟ? ᱦᱮᱸ? ᱯᱮᱲᱟ ᱵᱮᱵᱷᱟᱨ ᱨᱮᱢ ᱯᱟᱨᱴᱤᱥᱤᱯᱮᱴ ᱧᱚᱜᱼᱟ? ᱟᱨ ᱚᱠᱟᱨᱮ? ᱦᱮᱸ? ᱥᱚᱢᱚᱭ ᱠᱚᱜᱮ ᱛᱚ, ᱟᱵᱚ ᱢᱟ ᱥᱟᱺᱜᱤᱧ ᱦᱚᱲ, ᱥᱟᱺᱜᱤᱧᱚᱜ ᱟᱵᱚᱱ ᱥᱮ ᱱᱚᱰᱮ ᱠᱷᱚᱱ ᱟᱹᱰᱤ ᱜᱮ, ᱛᱚ ᱥᱮᱱᱚᱜ ᱠᱟᱹᱴᱤᱡ ᱢᱩᱥᱠᱤᱞ ᱫᱷᱟᱨᱟ ᱵᱩᱡᱷᱟᱹᱜ ᱠᱟᱱᱟ᱾ ᱦᱳᱭ, ᱱᱚᱰᱮ ᱠᱷᱚᱱ ᱫᱚ ᱥᱟᱺᱜᱤᱧ ᱜᱮᱭᱟ, 10 ᱠᱤᱞᱳᱢᱤᱴᱟᱨ ᱜᱟᱱ ᱦᱩᱭᱩᱜᱼᱟ᱾ ᱜᱟᱯᱟ ᱛᱟᱱᱟᱜ ᱦᱤᱱᱟᱹᱝ ᱯᱟᱲᱟᱣ ᱠᱚᱜ ᱠᱷᱟᱱ ᱵᱷᱟᱹᱵᱤᱭᱮᱫ ᱥᱮᱛᱟᱜ ᱠᱷᱚᱱᱟᱜ ᱚᱸᱰᱮ ᱜᱤᱧ ᱛᱟᱦᱮᱸ ᱠᱚᱜᱼᱟ᱾ ᱟᱨ ᱛᱮᱦᱮᱧ ᱚᱱᱠᱟ ᱵᱟᱝ ᱥᱚᱢᱚᱭᱚᱜ ᱠᱟᱱᱟ᱾ ᱥᱚᱢᱚᱭ ᱡᱮᱦᱮᱛᱩ ᱟᱯᱨᱮᱱᱴᱤᱥ ᱮ ᱮᱱᱠᱷᱟᱱᱮ ᱪᱟᱞᱟᱜ ᱠᱟᱱᱟ 8:30 ᱛᱮ, ᱨᱩᱣᱟᱹᱲ ᱠᱟᱱᱟᱭ 5ᱴᱟ ᱜᱚᱫᱚᱜ ᱠᱟᱱᱟ᱾ ᱮᱱᱠᱷᱟᱱ ᱚᱱᱟ ᱢᱟᱲᱟᱝ ᱨᱮ ᱱᱚᱣᱟ ᱠᱚᱢᱟ ᱪᱟᱵᱟᱜᱼᱟ᱾ ᱱᱚᱣᱟ ᱢᱟ ᱚᱱᱮ 3ᱴᱟ ᱠᱷᱚᱱᱟᱜ ᱠᱚ ᱮᱦᱚᱵᱮᱜᱼᱟ ᱠᱚ, ᱦᱮᱸ ᱪᱮ? 3 ᱴᱟᱲᱟᱝ, 2 ᱴᱟᱲᱟᱝ᱾ ᱛᱟᱯᱚᱨᱮ ᱯᱮᱲᱟ ᱵᱮᱵᱷᱟᱨ᱾ ᱚᱱᱟ ᱫᱚ ᱪᱮᱫ ᱞᱮᱠᱟ ᱠᱚ ᱵᱮᱵᱷᱟᱨ ᱠᱚᱣᱟ? ᱯᱮᱲᱟ ᱵᱮᱵᱷᱟᱨ ᱦᱚᱸ ᱚᱱᱠᱟ ᱜᱮ ᱧᱩᱛᱩᱢ ᱠᱚ ᱦᱚᱦᱚᱣᱟᱢᱟ, ᱢᱟ ᱟᱢ ᱦᱤᱡᱩᱜ ᱢᱮ᱾ ᱪᱟᱞᱟᱜ ᱟᱢ, ᱚᱱᱛᱮ ᱱᱟᱦᱟᱜ ᱟᱹᱰᱤ ᱦᱚᱲ ᱠᱚ ᱫᱩᱲᱩᱵ ᱠᱚᱜᱼᱟ᱾ ᱢᱮᱛᱟᱢᱟ ᱠᱚ, "ᱩᱱᱤ ᱫᱚ ᱟᱢ ᱛᱮᱧᱟᱝ ᱠᱟᱱᱟᱭ, ᱢᱟ ᱡᱚᱦᱟᱨᱟᱭ ᱢᱮ᱾" ᱟᱢ ᱛᱮᱧᱟᱝ ᱪᱮᱫ ᱞᱮᱠᱟᱢ ᱡᱚᱦᱟᱨᱟᱭᱟ? ᱦᱳᱭ᱾ ᱟᱪᱪᱷᱟ᱾ ᱟᱨ ᱵᱟᱝᱠᱷᱟᱱ ᱩᱱᱤ ᱫᱚ ᱵᱟᱞᱟ ᱠᱚᱲᱟ ᱠᱟᱱᱟᱭ᱾ ᱚ ᱦᱚᱸ, ᱚᱱᱠᱟ᱾ ᱟᱨ ᱵᱟᱝᱠᱷᱟᱱ ᱩᱱᱤ ᱫᱚ ᱱᱟᱭᱠᱮ ᱠᱟᱱᱟᱭ᱾ ᱚᱱᱠᱟ ᱱᱟᱦᱟᱜ ᱪᱮᱫ ᱞᱮᱠᱟ ᱵᱮᱵᱷᱟᱨᱮ ᱠᱟᱱᱟ, ᱚᱱᱟ ᱦᱤᱥᱟᱹᱵ ᱥᱟᱹᱜᱟᱹᱭ ᱠᱚ ᱞᱟᱹᱭᱟᱢᱟ ᱱᱟᱦᱟᱜ, ᱦᱮᱸ ᱪᱮ? ᱤᱱᱟᱹ ᱦᱤᱥᱟᱹᱵ ᱦᱳᱭ, ᱥᱟᱹᱜᱟᱹᱭ ᱠᱚ ᱞᱟᱹᱭᱟᱢᱟ, ᱚᱱᱟ ᱦᱤᱥᱟᱹᱵ ᱱᱟᱦᱟᱜ ᱟᱢ ᱵᱮᱵᱷᱟᱨᱟᱢ᱾ ᱟᱪᱪᱷᱟ᱾ ᱱᱚᱣᱟ ᱫᱚ ᱦᱩᱭᱩᱜ ᱠᱟᱱᱟ 5 ᱴᱟᱲᱟᱝ᱾ ᱚ ᱦᱚᱸ᱾ ᱟᱹᱭᱩᱵ ᱵᱮᱲᱟ ᱱᱟᱜ᱾ ᱛᱟᱨᱯᱚᱨᱮ 6 ᱴᱟᱲᱟᱝ ᱨᱮ ᱢᱮᱱᱟᱜᱼᱟ ᱨᱩ ᱠᱚᱢᱯᱤᱴᱤᱥᱚᱱ᱾ ᱚᱱᱟ ᱢᱟ ᱠᱚᱲᱟ ᱠᱚᱣᱟᱜ ᱱᱟᱜ, ᱦᱮᱸ? ᱠᱚᱲᱟ ᱠᱚᱣᱟᱜ ᱦᱚᱸ ᱪᱮ ᱠᱩᱲᱤ ᱠᱚᱣᱟᱜ ᱦᱚᱸ ᱢᱮᱱᱟᱜ ᱜᱮᱭᱟ, ᱚᱱᱟ ᱫᱚ ᱵᱟᱭ ᱚᱞ ᱟᱠᱟᱱᱟ, ᱠᱚᱲᱟ ᱠᱚᱣᱟᱜ ᱪᱮ ᱠᱩᱲᱤ ᱠᱚᱣᱟᱜ᱾ ᱟᱪᱪᱷᱟ, ᱠᱷᱟᱹᱞᱤ ᱱᱟᱜ ᱟᱢ ᱡᱩᱫᱤ ᱛᱩᱢᱫᱟᱜ ᱨᱩᱢ ᱵᱟᱲᱟᱭᱟ, ᱮᱱᱠᱷᱟᱱ ᱫᱚ ᱟᱢ ᱦᱚᱸ ᱚᱱᱟ ᱨᱮᱢ ᱯᱟᱨᱴᱤᱥᱤᱯᱮᱴ ᱫᱟᱲᱮᱭᱟᱜᱼᱟ, ᱪᱮᱫ ᱦᱚᱸ ᱵᱟᱝ ᱠᱟᱱᱟ, ᱠᱚᱲᱟ ᱠᱚᱣᱟᱜ ᱪᱮ ᱠᱩᱲᱤ ᱠᱚᱣᱟᱜ᱾ ᱦᱤᱡᱩᱜ ᱥᱮᱨᱢᱟ ᱫᱚ ᱵᱤᱰᱟᱹᱣ ᱟᱞᱟᱝ᱾ ᱱᱚᱣᱟ ᱫᱚᱠᱚ ᱱᱚᱝᱠᱟ ᱟᱠᱟᱫ ᱜᱨᱩᱯ ᱨᱮ, ᱮᱠᱞᱟ ᱫᱚ ᱵᱟᱝ ᱜᱮ᱾ ᱚ, ᱜᱨᱩᱯ ᱨᱮ ᱨᱩ? ᱜᱨᱩᱯ ᱨᱮ ᱨᱩ᱾ ᱜᱨᱩᱯ ᱨᱮ ᱨᱩ ᱱᱟᱦᱟᱜ ᱱᱚᱰᱮ ᱟᱨ ᱚᱠᱟᱨᱮ ᱢᱮᱱᱟᱜ ᱠᱚᱣᱟ ᱜᱨᱩᱯ ᱨᱮ ᱨᱩ ᱵᱟᱞᱟ ᱫᱚ? ᱦᱮᱸ? ᱡᱟᱦᱟᱸᱭ ᱚᱱᱟ ᱞᱮᱠᱟ ᱜᱨᱩᱯ ᱢᱮᱱᱟᱜ ᱠᱚᱣᱟ, ᱩᱱᱠᱩ ᱜᱮ ᱟᱠᱚ ᱜᱮ ᱥᱟᱯᱟᱵ ᱠᱚ ᱛᱟᱦᱮᱱ ᱫᱚᱨᱠᱟᱨ᱾ ᱥᱟᱯᱟᱵ ᱛᱟᱦᱮᱱ ᱫᱚᱨᱠᱟᱨ, ᱛᱩᱢᱫᱟᱜ, ᱴᱟᱢᱟᱠ, ᱪᱚᱲᱪᱚᱲᱤ, ᱜᱷᱩᱲᱤ, ᱚᱱᱟ ᱠᱚ ᱛᱟᱦᱮᱸ ᱫᱚᱨᱠᱟᱨ᱾ ᱨᱩ ᱠᱚᱢᱯᱤᱴᱤᱥᱚᱱ ᱪᱟᱞᱟᱣᱮᱱᱟ, ᱛᱟᱨᱯᱚᱨᱮ ᱪᱷᱮᱢᱮᱠ ᱛᱟᱲᱟᱢ᱾ ᱪᱷᱮᱢᱮᱠ ᱛᱟᱲᱟᱢ᱾ ᱱᱚᱣᱟ ᱫᱚ ᱠᱚᱲᱟᱣᱟᱜ ᱦᱚᱸ ᱢᱮᱱᱟᱜᱼᱟ, ᱠᱩᱲᱤᱭᱟᱜ ᱦᱚᱸ ᱢᱮᱱᱟᱜᱼᱟ᱾ ᱟᱪᱪᱷᱟ, ᱵᱟᱱᱟᱨ? ᱦᱮᱸ, ᱵᱟᱱᱟᱨ ᱢᱮᱱᱟᱜᱼᱟ, ᱪᱷᱮᱢᱮᱠ ᱛᱟᱲᱟᱢ᱾ ᱮᱱᱠᱷᱟᱱ ᱱᱚᱣᱟ ᱛᱤᱱᱟᱹᱜ ᱨᱮ ᱢᱮᱱᱟᱜᱼᱟ ᱥᱚᱢᱚᱭ? 7ᱴᱟ ᱢᱮᱱᱟᱜᱼᱟ᱾ ᱮᱱᱠᱷᱟᱱ ᱢᱟᱱᱮ ᱟᱹᱭᱩᱵ ᱵᱮᱲᱟ᱾ ᱪᱮᱫ ᱞᱮᱠᱟ ᱯᱟᱨᱴᱤᱥᱤᱯᱮᱴ ᱟᱹᱧ? ᱟᱢ ᱯᱟᱨᱴᱤᱥᱤᱯᱮᱴ ᱨᱮᱦᱚᱸ ᱱᱤᱭᱟᱹ ᱫᱷᱟᱣ ᱫᱚ ᱵᱟᱠᱚ ᱮᱢᱟᱢᱟ, ᱵᱮᱠᱟᱨ ᱟᱞᱚ ᱢᱮ᱾ ᱟᱨᱮ, ᱤᱢᱟᱹᱧ ᱵᱟᱠᱚ ᱤᱢᱟᱹᱧ᱾ ᱵᱟᱠᱚ ᱮᱢᱟᱢ ᱠᱷᱟᱱ ᱫᱚ ᱚᱸᱰᱮ ᱫᱚ ᱵᱮᱠᱟᱨ, ᱚᱸᱰᱮ ᱠᱚᱥᱪᱮᱱ ᱦᱚᱸ ᱢᱮᱱᱟᱜᱼᱟ, ᱱᱚᱰᱮ ᱢᱟᱨᱠ ᱰᱤᱥᱴᱨᱤᱵᱤᱭᱩᱥᱚᱱ ᱟᱠᱟᱫ ᱠᱚ ᱛᱟᱵᱚᱱ ᱪᱷᱮᱢᱮᱠ ᱛᱟᱲᱟᱢ ᱨᱮ᱾ Age group starting at 15 to above, total mark 40, ᱢᱟᱱᱮ 40 ᱢᱟᱨᱠ ᱢᱮᱱᱟᱜᱼᱟ ᱪᱷᱮᱢᱮᱠ ᱛᱟᱲᱟᱢ ᱞᱟᱹᱜᱤᱫ᱾ ᱱᱚᱣᱟ ᱫᱚ ᱱᱟᱦᱟᱜ ᱮᱡᱽ ᱠᱮᱴᱮᱜᱚᱨᱤ ᱟᱠᱟᱫ ᱠᱚ, ᱨᱟᱛᱟ ᱠᱚᱲᱟ, ᱛᱟᱨᱯᱚᱨᱮ ᱨᱟᱛᱟ ᱠᱩᱲᱤ, ᱵᱟᱹᱦᱩ ᱠᱩᱲᱤ, ᱟᱨ ᱡᱩᱨᱤᱯᱟᱹᱨᱤ᱾ ᱯᱩᱱᱭᱟᱹ ᱠᱮᱴᱮᱜᱚᱨᱤ ᱢᱮᱱᱟᱜᱼᱟ᱾ ᱡᱩᱨᱤᱯᱟᱹᱨᱤ ᱨᱮᱦᱚᱸ ᱞᱟᱝ ᱯᱟᱨᱴᱤᱥᱤᱯᱮᱴᱟ ᱵᱟᱠᱷᱟᱱ᱾ ᱵᱟᱭ ᱜᱟᱱᱚᱜᱼᱟ, ᱱᱚᱣᱟ ᱠᱚ ᱤᱧᱟᱹᱜ ᱫᱣᱟᱨᱟ ᱫᱚ ᱱᱚᱣᱟ ᱠᱟᱹᱢᱤ ᱠᱚᱫᱚ ᱵᱟᱭ ᱜᱟᱱᱚᱜᱼᱟ᱾ ᱡᱟᱦᱟᱸ ᱛᱤᱱᱟᱹᱜ 1000 ᱴᱟᱠᱟᱭ ᱫᱚ 50,000 ᱫᱚᱦᱚᱭ ᱨᱮᱦᱚᱸ ᱵᱟᱹᱧ ᱜᱟᱱᱚᱜᱼᱟ᱾ ᱨᱟᱛᱟ ᱠᱚᱲᱟ ᱛᱟᱵᱚᱱ, ᱟᱨ ᱚᱱᱟ ᱱᱟᱦᱟᱜ ᱤᱭᱟᱹᱧ ᱞᱟᱹᱭ ᱧᱚᱜ ᱟᱯᱮ ᱠᱟᱱᱟ, ᱢᱟᱨᱠ ᱰᱤᱥᱴᱨᱤᱵᱤᱭᱩᱥᱚᱱ, ᱠᱚᱥᱴᱤᱭᱩᱢ ᱨᱮ, ᱦᱚᱨᱚᱜ ᱵᱟᱸᱫᱮ ᱨᱮ ᱱᱟᱦᱟᱜ 10 ᱢᱟᱨᱠ, ᱴᱨᱟᱰᱤᱥᱚᱱᱟᱞ ᱚᱱᱞᱤ, ᱢᱟᱱᱮ ᱟᱵᱚ ᱥᱟᱶᱛᱟ ᱨᱮᱱᱟᱜ ᱜᱮ ᱦᱚᱨᱚᱜ ᱵᱟᱸᱫᱮ 10 ᱢᱟᱨᱠ᱾ ᱥᱴᱮᱡᱽ ᱞᱩᱠ ᱠᱚᱫᱚᱨ ᱛᱟᱲᱟᱢ, ᱛᱟᱲᱟᱢ ᱱᱟᱦᱟᱜ ᱠᱚᱫᱚᱨ ᱫᱷᱟᱨᱟ, ᱞᱩᱠ ᱫᱷᱟᱨᱟ ᱛᱟᱲᱟᱢ ᱢᱮ, ᱚᱱᱟ ᱨᱮ 10 ᱢᱟᱨᱠ᱾ ᱥᱴᱮᱡᱽ ᱡᱚᱦᱟᱨ, ᱥᱴᱮᱡᱽ ᱨᱮ ᱚᱠᱟ ᱞᱮᱠᱟᱢ ᱡᱚᱦᱟᱨᱮᱜᱼᱟ, ᱚᱱᱟ ᱨᱮ 10 ᱢᱟᱨᱠ᱾ ᱛᱚ interaction with judges, ask some general question, ᱡᱟᱡᱮᱥ ᱠᱷᱚᱱᱟᱜ ᱛᱤᱱᱟᱹᱜ ᱜᱟᱱ ᱟᱵᱚ ᱥᱟᱶᱛᱟ ᱨᱮᱱᱟᱜ ᱠᱚᱥᱪᱮᱱ ᱠᱚᱠᱚ ᱠᱩᱠᱞᱤᱭᱟ᱾ ᱛᱚ ᱱᱚᱣᱟ ᱴᱳᱴᱟᱞ ᱦᱩᱭᱱᱟ 40 ᱢᱟᱨᱠ᱾ ᱟᱫᱚ ᱱᱚᱣᱟ ᱨᱮ ᱴᱟᱭᱤᱢ ᱠᱚ ᱫᱚᱦᱚ ᱟᱠᱟᱫᱼᱟ 7ᱴᱟ᱾ 7ᱴᱟ ᱠᱷᱚᱱ 8ᱴᱟ᱾ ᱱᱚᱣᱟ 7ᱴᱟ ᱠᱷᱚᱱ 8ᱴᱟ ᱫᱚ ᱟᱹᱰᱤ ᱠᱚᱢ ᱴᱟᱭᱤᱢ ᱠᱚ ᱮᱢ ᱟᱠᱟᱫᱼᱟ, ᱴᱟᱭᱤᱢ ᱵᱟᱭ ᱦᱩᱭᱩᱜ ᱞᱮᱠᱟᱧ ᱵᱩᱡᱷᱟᱹᱣᱮᱫᱼᱟ᱾ ᱛᱚ ᱱᱚᱜᱼᱚᱭ ᱱᱚᱝᱠᱟ ᱛᱟᱵᱚᱱ ᱱᱚᱣᱟ ᱛᱚ ᱛᱟᱦᱮᱸ ᱠᱟᱱᱟ᱾ ᱚᱸᱰᱮ ᱢᱟ ᱟᱹᱰᱤ ᱜᱟᱱ ᱢᱮᱱᱟᱜ ᱠᱚᱣᱟ ᱥᱮ, ᱦᱮᱸ ᱪᱮ? ᱨᱟᱛᱟ ᱠᱚᱲᱟ, ᱨᱟᱛᱟ ᱠᱩᱲᱤ, ᱡᱩᱨᱤ ᱯᱟᱹᱨᱤ᱾ ᱟᱨ ᱚᱱᱟ ᱯᱚᱨᱮ ᱱᱟᱦᱟᱜ ᱦᱮᱡ ᱮᱱᱟ group dance competition. Group dance competition, ᱟᱫᱚ ᱟᱯᱮ ᱦᱚᱸᱯᱮ ᱯᱟᱨᱴᱤᱥᱤᱯᱮᱴ ᱧᱚᱜ ᱟᱠᱟᱫᱼᱟ᱾ ᱤᱧ ᱥᱤᱞᱮᱠᱥᱚᱱ ᱪᱟᱵᱟ ᱟᱠᱟᱫ ᱯᱮᱭᱟ, ᱚᱠᱚᱭ ᱱᱟᱦᱟᱜ ᱯᱷᱟᱥᱴᱚᱜᱼᱟ, ᱚᱠᱚᱭ ᱥᱮᱠᱮᱱᱰᱚᱜᱼᱟ, ᱛᱷᱟᱨᱰᱚᱜᱼᱟ᱾ ᱱᱚᱰᱮ ᱫᱚ ᱞᱤᱢᱤᱴᱮᱰ ᱫᱷᱟᱨᱟ ᱢᱮᱱᱟᱜ ᱠᱚᱣᱟ ᱪᱮ, ᱮᱱᱠᱷᱟᱱ ᱡᱚᱛᱚ ᱵᱟᱰᱟᱭᱚᱜ ᱠᱟᱱᱟ᱾ ᱡᱟᱦᱟᱸ ᱛᱤᱱᱟᱹᱜ ᱤᱧᱟᱹᱜ ᱮᱠᱥᱯᱮᱨᱤᱭᱮᱱᱥ, ᱰᱨᱟᱢᱟ ᱠᱚᱨᱮᱧ ᱡᱟᱡᱮᱥ ᱵᱟᱲᱟ ᱟᱠᱟᱱᱟ᱾ ᱱᱚᱰᱮ ᱫᱚᱧ ᱥᱤᱞᱮᱠᱥᱚᱱ ᱪᱟᱵᱟ ᱟᱠᱟᱫ ᱯᱮᱭᱟ᱾ ᱱᱚᱰᱮ ᱱᱟᱦᱟᱜ ᱯᱷᱟᱥᱴ ᱮ ᱦᱤᱡᱩᱜᱼᱟ ᱥᱟᱥᱟᱝ ᱪᱮᱬᱮ ᱪᱮ ᱪᱮᱫ ᱞᱮᱠᱟ ᱢᱤᱫᱴᱤᱡ ᱢᱮᱱᱟᱜᱼᱟ? ᱥᱟᱥᱟᱝ ᱵᱟᱦᱟ ᱰᱮᱱᱥ ᱜᱨᱩᱯ, ᱠᱳᱥᱴ ᱜᱟᱨᱰ, ᱱᱚᱣᱟ ᱵᱟᱡᱟᱨ ᱯᱟᱨᱟᱫᱤᱯ, ᱱᱩᱠᱩ ᱠᱚ ᱯᱷᱟᱥᱴᱚᱜᱼᱟ᱾ ᱥᱮᱠᱮᱱᱰᱚᱜᱼᱟ ᱠᱚ ᱠᱷᱮᱨᱣᱟᱲ ᱫᱚᱢᱟᱞ ᱰᱮᱱᱥ ᱜᱨᱩᱯ ᱯᱟᱨᱟᱫᱤᱯ᱾ ᱛᱷᱟᱨᱰᱚᱜᱼᱟ ᱠᱚ ᱵᱟᱞᱤᱡᱷᱚᱨᱟ ᱯᱟᱨᱟᱫᱤᱯ ᱰᱮᱱᱥ ᱜᱨᱩᱯ᱾ ᱩᱱᱠᱩ ᱪᱮᱫ ᱪᱚᱝ ᱱᱟᱦᱟᱜ ᱠᱚ ᱧᱩᱛᱩᱢ ᱟᱠᱟᱫᱼᱟ, ᱚᱱᱟᱧ ᱦᱤᱲᱤᱧ ᱠᱮᱜᱼᱟ᱾ ᱟᱨ ᱯᱷᱳᱨᱛᱷ ᱨᱮ ᱟᱯᱮ ᱠᱚᱱᱥᱚᱞᱤᱰᱮᱥᱚᱱ ᱱᱟᱦᱟᱜ ᱡᱟᱦᱟᱸ ᱛᱤᱱᱟᱹᱜ ᱠᱩᱥᱤ ᱛᱮᱠᱚ ᱮᱢᱟ ᱯᱮᱭᱟ᱾ ᱱᱚᱜᱼᱚ ᱱᱚᱝᱠᱟ ᱛᱟᱵᱚᱱ᱾ ᱮᱱᱠᱷᱟᱱ ᱢᱟ ᱟᱯᱮᱭᱟᱜ ᱫᱚᱧ ᱥᱤᱞᱮᱠᱥᱚᱱ ᱪᱟᱵᱟ ᱠᱮᱜᱼᱟ᱾ ᱟᱨ ᱵᱟᱢ ᱧᱮᱞ ᱟᱠᱟᱫ ᱛᱟᱞᱮ ᱧᱮᱞ ᱠᱮᱜᱼᱟ ᱟᱨ ᱪᱮᱫ ᱞᱮᱠᱟ ᱥᱤᱞᱮᱠᱥᱚᱱ? ᱟᱯᱮ ᱡᱮᱦᱮᱛᱩ ᱯᱮ ᱮᱱᱮᱡ ᱠᱟᱱᱟ, ᱤᱧ ᱧᱮᱞ ᱪᱟᱵᱟ ᱟᱠᱟᱫᱟᱹᱧ ᱛᱟᱯᱮ᱾ ᱟᱨ ᱛᱟᱨᱯᱚᱨᱮ ᱨᱩ ᱠᱚᱢᱯᱤᱴᱤᱥᱚᱱ᱾ ᱨᱩ ᱟᱨᱦᱚᱸ ᱢᱩᱪᱟᱹᱫ ᱨᱮ ᱨᱩ ᱠᱚᱢᱯᱤᱴᱤᱥᱚᱱ? ᱦᱳᱭ᱾ ᱦᱮᱸ? ᱨᱩ ᱠᱚᱢᱯᱤᱴᱤᱥᱚᱱ ᱫᱚ ᱜᱟᱯᱟ ᱦᱟᱸᱜ᱾ ᱚ, ᱚᱱᱟ ᱫᱚᱧ ᱞᱟᱹᱭ ᱪᱟᱵᱟ ᱠᱮᱜᱼᱟ, ᱨᱩ ᱠᱚᱢᱯᱤᱴᱤᱥᱚᱱ ᱫᱚ᱾ ᱥᱮᱨᱮᱧ ᱠᱚᱢᱯᱤᱴᱤᱥᱚᱱ ᱢᱮᱱᱟᱜᱼᱟ ᱡᱚᱛᱚ ᱦᱚᱲ ᱞᱟᱹᱜᱤᱫ ᱜᱮ᱾ ᱥᱮᱨᱮᱧᱟᱹᱧ? ᱦᱮᱸ? ᱥᱮᱨᱮᱧᱟᱹᱧ? ᱥᱮᱨᱮᱧ ᱢᱮ᱾ ᱢᱟᱥᱮ ᱢᱤᱫᱴᱤᱡ ᱥᱮᱨᱮᱧ ᱢᱮ᱾ ᱢᱤᱫᱴᱤᱡ ᱥᱮᱨᱮᱧ ᱢᱮ᱾ ᱱᱚᱰᱮ ᱫᱚ ᱱᱟᱦᱟᱜ ᱛᱤᱧ ᱢᱟᱨᱮᱜᱼᱟ ᱱᱟᱦᱟᱜ, ᱵᱟᱠᱷᱟᱱ ᱵᱟᱠᱚ ᱥᱤᱞᱮᱠᱥᱚᱱᱤᱧᱟ᱾ ᱵᱟᱝᱟ, ᱡᱟᱦᱟᱸ ᱦᱟᱸᱰᱮᱢ ᱥᱮᱨᱮᱧᱟ ᱚᱱᱟ ᱫᱚ ᱟᱞᱚᱢ ᱥᱮᱨᱮᱧᱟ, ᱮᱴᱟᱜᱟᱜ ᱥᱮᱨᱮᱧ ᱢᱮ᱾ ᱮᱴᱟᱜᱟᱜ ᱫᱚ ᱟᱨ ᱵᱟᱹᱧ ᱪᱮᱫ ᱟᱠᱟᱱᱟ᱾ ᱦᱮᱸ? ᱡᱟᱦᱟᱸᱧ ᱥᱮᱨᱮᱧᱟ ᱱᱟᱦᱟᱜ ᱚᱱᱟᱜᱤᱧ ᱪᱮᱫᱚᱜᱼᱟ᱾ ᱥᱠᱩᱞ ᱨᱮ ᱡᱟᱦᱟᱸ ᱯᱮ ᱯᱨᱟᱨᱛᱷᱚᱱᱟᱭ ᱛᱟᱦᱮᱸᱫ ᱚᱱᱟ ᱨᱮᱦᱚᱸ ᱥᱮᱨᱮᱧ ᱢᱮᱥᱮ ᱢᱟᱥᱮ᱾ ᱚᱱᱟᱧ ᱦᱤᱲᱤᱧ ᱠᱮᱫ ᱫᱚ᱾ ᱛᱚᱵᱮ ᱫᱚ ᱟᱢ ᱫᱚ ᱵᱟᱢ ᱥᱮᱨᱮᱧ ᱫᱟᱲᱮᱭᱟᱜᱼᱟ, ᱢᱩᱥᱠᱤᱞ ᱜᱮᱭᱟ᱾ ᱟᱢ ᱵᱮᱠᱟᱨ ᱟᱞᱚᱢ ᱯᱟᱨᱴᱤᱥᱤᱯᱮᱴᱟ, ᱤᱧ ᱱᱟᱦᱟᱜ ᱮᱢ ᱞᱟᱡᱟᱣ ᱯᱟᱲᱟ ᱦᱚᱪᱚᱧ ᱞᱟᱹᱜᱤᱫ᱾ ᱦᱚᱸ᱾ ᱛᱚ ᱱᱚᱜᱼᱚᱭ ᱱᱚᱝᱠᱟ ᱛᱟᱵᱚᱱ᱾ ᱟᱨ ᱱᱚᱣᱟ ᱱᱟᱦᱟᱜ ᱥᱟᱱᱛᱟᱲ ᱭᱩᱛᱷ ᱯᱷᱮᱰᱟᱨᱮᱥᱚᱱ ᱠᱚᱣᱟᱜ ᱠᱟᱹᱢᱤ ᱦᱚᱨᱟ᱾ ᱛᱮᱦᱮᱧ ᱟᱨ ᱜᱟᱯᱟ ᱞᱤᱧ ᱞᱟᱹᱭ ᱠᱮᱫ ᱛᱟᱵᱚᱱᱟ᱾ ᱥᱮᱠᱮᱱᱰ ᱵᱟᱨ ᱱᱟᱦᱟᱜ ᱠᱚ ᱠᱚᱨᱟᱣᱮᱫᱼᱟ ᱠᱚ, ᱦᱮᱸ ᱪᱮ? ᱥᱮᱠᱮᱱᱰ, ᱢᱟᱱᱮ ᱫᱚᱥᱟᱨ ᱥᱮᱨᱢᱟ᱾ ᱫᱚᱥᱟᱨ ᱥᱮᱨᱢᱟ ᱱᱟᱦᱟᱜ᱾ ᱱᱟᱦᱟᱜ ᱱᱚᱣᱟ ᱠᱚ ᱠᱚᱨᱟᱣᱮᱫᱼᱟ᱾ ᱯᱩᱭᱞᱩ ᱥᱮᱨᱢᱟ ᱫᱚ ᱪᱟᱞᱟᱣᱮᱱ ᱥᱮᱨᱢᱟ ᱱᱟᱦᱟᱜ, ᱦᱟᱱᱮ 2025 ᱨᱮ᱾ ᱦᱳᱭ᱾ ᱩᱱ ᱡᱚᱦᱚᱜ ᱠᱷᱚᱱᱟᱜ ᱱᱟᱦᱟᱜ ᱠᱚ ᱮᱛᱚᱦᱚᱵ ᱟᱠᱟᱜᱼᱟ᱾ ᱛᱚ, ᱚᱱᱟ ᱫᱚ ᱱᱟᱦᱟᱜ ᱫᱚᱥᱟᱨ ᱥᱮᱨᱢᱟ ᱠᱟᱱᱟ᱾ ᱟᱯᱮ ᱢᱟᱯᱮ ᱰᱮᱱᱥᱟ, ᱟᱨ ᱤᱧᱟᱹᱜ ᱢᱟ ᱧᱤᱫᱟᱹ ᱰᱤᱭᱩᱴᱤ ᱛᱤᱧ᱾ ᱦᱮᱸ, ᱟᱢ ᱟᱨ ᱫᱚ ᱵᱟᱞᱮ ᱥᱮᱱᱚᱜ ᱟᱯᱮ ᱚᱠᱟ ᱞᱮᱠᱟ, ᱨᱩᱣᱟᱹᱲ ᱟᱯᱮ ᱚᱠᱟ ᱞᱮᱠᱟ? ᱟᱞᱮ ᱚᱴᱳ ᱞᱮ ᱵᱮᱵᱚᱥᱛᱷᱟ ᱟᱠᱟᱜᱼᱟ᱾ ᱦᱮᱸ? ᱚᱴᱳ ᱞᱮ ᱵᱮᱵᱚᱥᱛᱷᱟ ᱟᱠᱟᱜᱼᱟ᱾ ᱵᱮᱵᱚᱥᱛᱷᱟ ᱟᱠᱟᱫ ᱯᱮ? ᱦᱮᱸ᱾ ᱚᱴᱳ ᱞᱮ ᱵᱮᱵᱚᱥᱛᱷᱟ ᱟᱠᱟᱜᱼᱟ, ᱡᱚᱛᱚ ᱦᱚᱲ ᱪᱟᱞᱟᱜ ᱟᱞᱮ ᱜᱨᱩᱯ ᱠᱟᱛᱮᱱ, ᱟᱨ ᱡᱚᱢ ᱢᱟ ᱱᱟᱦᱟᱜ ᱠᱚ ᱵᱮᱵᱚᱥᱛᱷᱟ ᱟᱠᱟᱜᱼᱟ, ᱟᱨᱦᱚᱸ ᱡᱚᱢ ᱵᱟᱲᱟ ᱠᱟᱛᱮᱱ᱾ ᱜᱨᱩᱯ ᱰᱮᱱᱥ ᱛᱟᱯᱮ ᱮᱦᱚᱵᱚᱜᱼᱟ, 10ᱴᱟ ᱩᱛᱟᱹᱨᱚᱜᱼᱟ ᱛᱟᱯᱮ᱾ ᱚᱱᱮ ᱚᱱᱟ ᱡᱟᱦᱟᱸ ᱛᱤᱱᱟᱹᱜ ᱴᱟᱭᱤᱢ ᱠᱚ ᱮᱢ ᱟᱠᱟᱜᱼᱟ, ᱱᱚᱣᱟ ᱯᱟᱨᱯᱷᱮᱠᱴ ᱴᱟᱭᱤᱢ ᱫᱚ ᱵᱟᱝ ᱠᱟᱱᱟ᱾ ᱪᱷᱮᱢᱮᱠ ᱛᱟᱲᱟᱢ ᱨᱮᱜᱮ ᱛᱚ 2 ᱜᱷᱚᱱᱴᱟ ᱢᱟ ᱤᱫᱤᱭᱟ, ᱱᱚᱰᱮ ᱠᱚ ᱚᱞ ᱟᱠᱟᱫ 1 ᱜᱷᱚᱱᱴᱟ ᱨᱮᱠᱚ ᱪᱟᱵᱟᱭᱟ᱾ ᱵᱟᱭ ᱪᱟᱵᱟᱜᱼᱟ᱾ ᱵᱟᱭ ᱪᱟᱵᱟᱜᱼᱟ᱾ ᱛᱟᱯᱚᱨᱮ ᱨᱩ ᱠᱚᱢᱯᱤᱴᱤᱥᱚᱱ, ᱱᱚᱣᱟ ᱫᱚ ᱪᱟᱵᱟᱜᱼᱟ 1 ᱜᱷᱚᱱᱴᱟ ᱨᱮ᱾ ᱟᱪᱪᱷᱟ, ᱤᱱᱟᱹ ᱱᱟᱦᱟᱜ ᱧᱮᱞᱟ ᱠᱚ ᱱᱟᱦᱟᱜ, ᱟᱨ ᱤᱱᱟᱹᱜ ᱜᱮ ᱥᱚᱢᱚᱭ ᱠᱚ ᱦᱩᱭᱩᱜ ᱠᱟᱱᱟ, ᱵᱟᱠᱷᱟᱱ ᱟᱢ ᱵᱮᱱᱟᱣ ᱦᱟᱛᱟᱲ ᱢᱮ, ᱟᱨ ᱛᱤᱱᱟᱹᱜ ᱮᱢ ᱵᱮᱱᱟᱣᱮᱫᱼᱟ, ᱫᱩᱲᱩᱵ ᱴᱷᱤᱠ ᱠᱟᱛᱮᱫ ᱵᱮᱱᱟᱣ ᱢᱮ᱾ ᱤᱧᱟᱹᱜ ᱛᱤᱧᱟᱹᱜ ᱟᱹᱰᱤ ᱜᱟᱱ ᱠᱟᱹᱢᱤ ᱵᱟᱹᱠᱤ ᱢᱮᱱᱟᱜ ᱜᱮᱭᱟ, ᱵᱟᱠᱷᱟᱱ ᱤᱧ ᱯᱟᱦᱴᱟ ᱥᱮᱱ ᱠᱷᱚᱱᱟᱜ ᱫᱚᱧ ᱢᱩᱪᱟᱹᱫ ᱠᱟᱜ ᱠᱟᱱᱟ᱾ ᱟᱢ ᱵᱮᱱᱟᱣ ᱦᱟᱛᱟᱲ ᱢᱮ, ᱪᱮᱫ ᱮᱢ ᱞᱟᱹᱭᱮᱜᱼᱟ? ᱮᱱᱠᱷᱟᱱ ᱫᱚᱞᱟᱝ ᱡᱚᱦᱟᱨᱟ ᱱᱚᱰᱮ ᱜᱮ, ᱢᱟ ᱛᱚᱵᱮ ᱡᱚᱦᱟᱨ ᱜᱮ, ᱢᱩᱪᱟᱹᱫ ᱠᱮᱜᱼᱟ ᱞᱟᱝ᱾ ᱡᱚᱦᱟᱨ ᱜᱮ᱾